ᱟᱹᱫᱤᱵᱟᱹᱥᱤ ᱠᱚ ᱞᱟᱹᱜᱤᱫ ᱵᱚᱛᱚᱨᱟᱱ ᱢᱤᱫᱴᱮᱱ ᱠᱷᱚᱵᱚᱨ ᱦᱤᱡᱩᱜᱚᱜ ᱠᱟᱱᱟ, ᱡᱟᱦᱟᱸ ᱫᱚ ᱟᱨ ᱟᱹᱰᱤ ᱠᱷᱟᱛᱟᱨᱱᱟᱠ ᱠᱷᱚᱵᱚᱨ ᱦᱤᱡᱩᱜᱚᱜ ᱠᱟᱱᱟ, ᱡᱟᱦᱟᱸ ᱫᱚ ᱢᱚᱫᱽᱫᱷᱚ ᱯᱨᱚᱫᱮᱥ ᱨᱮᱭᱟᱜ᱾ ᱢᱚᱫᱽᱫᱷᱚ ᱯᱨᱚᱫᱮᱥ ᱨᱮ ᱢᱤᱫᱴᱮᱱ ᱠᱚᱲᱟ, ᱡᱟᱦᱟᱸ ᱫᱚ ᱪᱟᱞᱟᱣᱮᱱ ᱥᱚᱱᱤᱵᱟᱨ 10 ᱯᱷᱮᱵᱽᱨᱩᱣᱟᱨᱤ 2024 ᱫᱤᱱ ᱛᱟᱦᱮᱸ ᱠᱟᱱᱟ, ᱥᱚᱱᱤᱵᱟᱨ ᱦᱤᱞᱳᱜ ᱩᱱᱤ ᱰᱤᱡᱮ ᱵᱟᱡᱟᱣ ᱵᱟᱲᱟ ᱠᱟᱛᱮ ᱚᱲᱟᱜ ᱮ ᱨᱩᱣᱟᱹᱲ ᱠᱟᱱ ᱛᱟᱦᱮᱱᱟ᱾ ᱩᱱ ᱚᱠᱛᱮ ᱠᱤᱪᱷᱩ ᱜᱟᱱ ᱠᱚᱲᱟ ᱩᱱᱤ ᱥᱟᱵ ᱠᱟᱛᱮ ᱯᱩᱨᱟᱹ ᱠᱚ ᱫᱟᱞ ᱠᱮᱫᱮᱭᱟ᱾ ᱫᱟᱞ ᱫᱟᱞ ᱛᱮ ᱢᱟᱭᱟᱢ ᱠᱚ ᱛᱩᱫᱩᱜ ᱠᱟᱱᱟ, ᱩᱵ ᱨᱮ ᱥᱟᱵ ᱠᱟᱛᱮ ᱠᱚ ᱜᱷᱮᱥᱴᱟᱣ ᱠᱮᱫᱮᱭᱟ, ᱵᱮᱨᱟᱦᱢᱤ ᱥᱮ ᱩᱱᱤ ᱫᱟᱞ ᱛᱷᱟᱹᱭᱟᱹ ᱠᱮᱫᱮᱭᱟ ᱠᱚ᱾ ᱟᱨ ᱩᱱᱤ ᱢᱚᱪᱟ ᱠᱷᱚᱱ ᱢᱟᱭᱟᱢ ᱛᱩᱫᱩᱜ ᱠᱟᱱ ᱛᱟᱭᱟ, ᱵᱟᱧᱪᱟᱜ ᱞᱟᱹᱜᱤᱫ ᱮ ᱠᱩᱨᱩᱢᱩᱴᱩᱭᱮᱫ ᱠᱟᱱᱟ᱾ ᱢᱮᱱᱠᱷᱟᱱ ᱵᱨᱤᱴᱤᱥ ᱠᱚᱣᱟᱜ ᱢᱤᱫᱴᱮᱱ ᱰᱟᱭᱞᱚᱜ ᱢᱚᱱᱮ ᱦᱮᱡ ᱟᱹᱧ ᱠᱟᱱᱟ, ᱢᱤᱫᱴᱮᱱ ᱨᱮᱧ ᱫᱤᱥᱟᱹ ᱞᱮᱫᱟ, ᱢᱤᱫᱴᱮᱱ ᱱᱟᱴᱚᱠ ᱨᱮ, ᱡᱮ ᱚᱱᱟᱨᱤᱧ ᱫᱤᱥᱟᱹᱭᱮᱫᱟ, ᱰᱟᱭᱞᱚᱜ ᱱᱚᱝᱠᱟ ᱢᱮᱱᱟᱜ ᱟᱠᱟᱫᱼᱟ ᱡᱮ ᱟᱢ ᱛᱟᱹᱨᱩᱵ ᱢᱚᱪᱟ ᱨᱮᱢ ᱯᱟᱲᱟᱣ ᱟᱠᱟᱱᱟ ᱟᱨᱮᱢ ᱢᱮᱱᱫᱟ, "ᱵᱟᱧᱪᱟᱣᱤᱧ ᱢᱮ", ᱱᱳ ᱯᱚᱥᱤᱵᱚᱞ, ᱯᱚᱥᱤᱵᱚᱞ ᱵᱟᱝ ᱠᱟᱱᱟ, ᱵᱟᱝ ᱥᱚᱢᱵᱷᱚᱵᱟ᱾ ᱛᱚ ᱱᱚᱣᱟ ᱨᱮᱱᱟᱜ ᱠᱤᱥᱟᱹ ᱞᱮᱠᱟᱜᱮ ᱛᱮᱦᱮᱧᱟᱜ ᱱᱚᱣᱟ ᱜᱷᱚᱴᱚᱱᱟᱧ ᱟᱸᱡᱚᱢ ᱮᱫᱟ, ᱵᱩᱡᱷᱟᱹᱣ ᱫᱟᱹᱧ, ᱡᱟᱦᱟᱸ ᱫᱚ ᱵᱷᱤᱰᱤᱭᱳ ᱵᱷᱟᱭᱨᱟᱞ ᱟᱠᱟᱱᱟ᱾ ᱡᱟᱦᱟᱸ ᱱᱚᱣᱟ ᱜᱷᱚᱴᱚᱱᱟ ᱦᱩᱭᱩᱜ ᱠᱟᱱᱟ ᱢᱚᱫᱽᱫᱷᱚ ᱯᱨᱚᱫᱮᱥ ᱨᱮᱭᱟᱜ, ᱡᱟᱦᱟᱸ ᱫᱚ ᱵᱮᱛᱩᱞ ᱢᱮᱱᱟᱜ ᱟᱠᱟᱫᱟ, ᱱᱚᱣᱟ ᱵᱮᱛᱩᱞ ᱮᱨᱤᱭᱟ ᱨᱮᱭᱟᱜ ᱜᱷᱚᱴᱚᱱᱟ ᱠᱟᱱᱟ᱾ ᱟᱨ ᱩᱱᱤ ᱫᱚ ᱢᱤᱫᱴᱮᱱ ᱟᱹᱫᱤᱵᱟᱹᱥᱤ ᱠᱚᱲᱟ ᱠᱟᱱᱟ, ᱰᱤᱡᱮ ᱠᱚᱭ ᱵᱟᱡᱟᱣ ᱵᱟᱲᱟᱭᱟ᱾ ᱫᱮᱞᱟ ᱮᱱᱠᱷᱟᱱ ᱤᱧᱟᱹᱜ ᱩᱯᱨᱩᱢ ᱤᱧ ᱮᱢᱤᱧ ᱦᱤᱲᱤᱧ ᱟᱠᱟᱫᱼᱟ, ᱮᱱᱠᱷᱟᱱ ᱟᱯᱮ ᱥᱟᱱᱟᱢ ᱦᱚᱲ ᱠᱚ ᱥᱟᱹᱜᱩᱱ ᱟᱛᱟᱝ ᱫᱟᱨᱟᱢ ᱢᱮᱱᱟᱜᱼᱟ ᱛᱮᱦᱮᱧᱟᱜ ᱱᱚᱣᱟ ᱵᱷᱤᱰᱤᱭᱳ ᱨᱮ ᱟᱨ ᱱᱚᱣᱟ ᱪᱮᱱᱮᱞ ᱨᱮ᱾ ᱟᱨ ᱫᱮᱞᱟ ᱛᱮᱦᱮᱧᱟᱜ ᱱᱚᱣᱟ ᱠᱷᱚᱵᱚᱨ ᱵᱚᱱ ᱟᱸᱡᱚᱢᱟ᱾ 10 ᱯᱷᱮᱵᱽᱨᱩᱣᱟᱨᱤ ᱠᱟᱱᱟ, 2024 ᱛᱟᱹᱨᱤᱠᱷ ᱠᱟᱱᱟ᱾ ᱩᱱ ᱦᱤᱞᱳᱜ ᱜᱮ ᱢᱤᱫᱴᱮᱱ ᱟᱹᱫᱤᱵᱟᱹᱥᱤ ᱠᱚᱲᱟ, ᱡᱟᱦᱟᱸᱭ ᱫᱚ ᱰᱤᱡᱮ ᱪᱟᱞᱟᱣᱮᱫ ᱠᱟᱱ ᱛᱟᱦᱮᱱᱟ, ᱩᱱᱤ ᱚᱲᱟᱜ ᱮ ᱨᱩᱣᱟᱹᱲ ᱠᱟᱱ ᱛᱟᱦᱮᱱᱟ ᱟᱨ ᱩᱱᱤ ᱠᱚ ᱯᱤᱴᱟᱹᱣ ᱠᱟᱱᱟ᱾ ᱟᱨ ᱚᱱᱠᱟ ᱵᱮᱨᱟᱦᱢᱤ ᱛᱮ ᱫᱟᱞ ᱛᱚᱞ ᱠᱟᱛᱮ ᱩᱱᱤ ᱵᱟᱧᱪᱟᱜ ᱮ ᱠᱷᱚᱡᱚᱜ ᱠᱟᱱᱟ, ᱤᱠᱟᱹᱭ ᱠᱷᱚᱡᱚᱜᱚᱜ ᱠᱟᱱᱟ, ᱢᱮᱱᱠᱷᱟᱱ ᱤᱠᱟᱹ ᱵᱟᱝ ᱠᱚ ᱮᱢᱟᱭ ᱠᱟᱱᱟ᱾ ᱢᱮᱱᱠᱷᱟᱱ ᱩᱱᱤ ᱢᱚᱪᱟ ᱠᱷᱚᱱ ᱢᱟᱭᱟᱢ ᱛᱩᱫᱩᱜ ᱠᱟᱱ ᱛᱟᱭᱟ, ᱮᱱᱠᱷᱟᱱ ᱩᱱᱤ ᱵᱟᱠᱚ ᱟᱲᱟᱜ ᱮ ᱠᱟᱱᱟ, ᱫᱟᱞᱮ ᱠᱟᱱᱟ ᱠᱚ, ᱫᱟᱞᱮ ᱠᱟᱱᱟ ᱠᱚ ᱠᱮᱴᱮᱡ ᱟᱨ ᱠᱚ ᱵᱷᱤᱰᱤᱭᱳᱭᱮ ᱠᱟᱱᱟ᱾ ᱱᱚᱣᱟ ᱵᱷᱤᱰᱤᱭᱳ ᱵᱮᱱᱟᱣ ᱨᱮᱭᱟᱜ ᱩᱫᱽᱫᱮᱥᱥᱚ ᱪᱮᱫ ᱠᱟᱱᱟ? ᱚᱱᱟ ᱢᱟᱲᱟᱝ ᱞᱟᱦᱟᱨᱮ ᱟᱨᱦᱚᱸᱧ ᱞᱟᱹᱭ ᱟᱯᱮ ᱠᱟᱱᱟ, ᱡᱟᱦᱟᱸ ᱫᱚ ᱟᱯᱮ ᱵᱷᱤᱰᱤᱭᱳ ᱯᱮ ᱧᱮᱞ ᱠᱟᱜ, ᱚᱱᱟ ᱦᱚᱸ ᱵᱷᱟᱭᱨᱟᱞ ᱞᱮᱱᱟ, ᱡᱟᱦᱟᱸ ᱫᱚ ᱚᱱᱟ ᱦᱚᱸ ᱢᱚᱫᱽᱫᱷᱚ ᱯᱨᱚᱫᱮᱥ ᱨᱮᱜᱮ, ᱡᱟᱦᱟᱸ ᱫᱚ ᱩᱱᱤ ᱦᱚᱸ ᱟᱹᱫᱤᱵᱟᱹᱥᱤ ᱠᱚᱲᱟ ᱜᱮ ᱛᱟᱦᱮᱸ ᱠᱟᱱᱟ, ᱡᱟᱦᱟᱸ ᱠᱚ ᱟᱹᱰᱩᱣᱟᱭ ᱠᱟᱱ ᱛᱟᱦᱮᱱᱟ᱾ ᱛᱟᱦᱚᱞᱮ ᱪᱮᱫ ᱟᱹᱫᱤᱵᱟᱹᱥᱤ ᱠᱚᱲᱟ ᱠᱚᱫᱚ ᱪᱮᱫ ᱴᱷᱮᱸᱜᱟ ᱞᱟᱛᱟᱨ ᱨᱮᱜᱮ ᱟᱹᱰᱩ ᱛᱮ ᱰᱟᱹᱵᱽᱨᱟᱹᱜ ᱦᱚᱲ ᱠᱟᱱᱟ ᱠᱚ ᱟᱹᱫᱤᱵᱟᱹᱥᱤ ᱠᱚᱫᱚ? ᱚᱱᱠᱟ ᱩᱱᱟᱹᱜ ᱱᱤᱪᱟᱹᱲ, ᱩᱱᱟᱹᱜ ᱵᱟᱹᱲᱤᱡ ᱡᱟᱹᱛ ᱠᱟᱱᱟ ᱠᱚ, ᱱᱚᱝᱠᱟ ᱧᱮᱞᱚᱜᱚᱜ ᱠᱟᱱᱟ᱾ ᱪᱮᱫ ᱱᱚᱣᱟ ᱜᱮ ᱩᱫᱽᱫᱮᱥᱥᱚ ᱪᱮᱫ ᱱᱩᱠᱩ ᱡᱟᱦᱟᱸ ᱠᱚ ᱟᱹᱰᱩ ᱠᱟᱱ, ᱡᱟᱦᱟᱸᱭ ᱠᱚ ᱫᱟᱫᱟᱞ ᱠᱟᱱ ᱟᱨ ᱵᱷᱤᱰᱤᱭᱳ ᱠᱚ ᱵᱮᱱᱟᱣᱮᱫ ᱠᱟᱱ, ᱵᱷᱤᱰᱤᱭᱳ ᱵᱮᱱᱟᱣ ᱨᱮᱭᱟᱜ ᱩᱫᱽᱫᱮᱥᱥᱚ ᱪᱮᱫ ᱦᱩᱭ ᱫᱟᱲᱮᱭᱟᱜᱼᱟ? ᱡᱮ ᱟᱹᱫᱤᱵᱟᱹᱥᱤ ᱠᱚ ᱢᱟ ᱧᱮᱞ ᱯᱮ, ᱟᱯᱮ ᱫᱚ ᱱᱚᱣᱟ ᱟᱹᱰᱩ ᱫᱟᱜ ᱛᱮ ᱰᱟᱹᱵᱽᱨᱟᱹᱜ ᱦᱚᱲ ᱠᱟᱱᱟ ᱯᱮ᱾ ᱢᱚᱛᱞᱚᱵ ᱫᱚ ᱪᱮᱫ ᱱᱚᱣᱟ ᱠᱟᱱᱟ? ᱟᱹᱫᱤᱵᱟᱹᱥᱤ ᱠᱚ ᱢᱟ ᱧᱮᱞ ᱯᱮ, ᱱᱚᱜᱼᱚᱭ ᱞᱮ ᱫᱟᱞᱮ ᱠᱟᱱᱟ, ᱱᱚᱜᱼᱚᱭ ᱢᱟᱭᱟᱢ ᱛᱩᱫᱩᱜ ᱠᱟᱱ ᱛᱟᱭᱟ, ᱟᱨ ᱱᱚᱜᱼᱚᱭ ᱟᱞᱮ ᱯᱨᱩᱯᱷ ᱞᱮ ᱮᱢ ᱮᱫᱟ, ᱟᱨ ᱱᱤᱭᱟᱹ ᱵᱷᱟᱨᱚᱛ ᱫᱤᱥᱚᱢ ᱨᱮ ᱟᱹᱫᱤᱵᱟᱹᱥᱤ ᱞᱮ ᱫᱟᱞ ᱜᱚᱡ ᱠᱚᱣᱟ ᱥᱮ ᱫᱟᱞ ᱠᱚᱣᱟᱞᱮ ᱟᱨ ᱟᱹᱰᱩ ᱠᱚᱣᱟᱞᱮ, ᱮᱱᱠᱷᱟᱱ ᱚᱠᱚᱭ ᱦᱚᱸ ᱪᱮᱫ ᱦᱚᱸ ᱵᱟᱠᱚ ᱪᱮᱠᱟ ᱫᱟᱲᱮᱭᱟᱜᱼᱟ᱾ ᱚᱱᱟᱜᱮ ᱪᱮᱫ ᱢᱚᱛᱞᱚᱵ ᱠᱟᱱᱟ? ᱦᱮᱸ, ᱪᱮᱫᱟᱜ ᱤᱧ ᱢᱮᱱᱮᱫᱼᱟ ᱱᱚᱣᱟ, ᱟᱯᱮᱧ ᱵᱟᱰᱟᱭ ᱦᱚᱪᱚ ᱠᱟᱯᱮ ᱠᱟᱱᱟ᱾ ᱫᱚᱭᱱᱤᱠ ᱵᱷᱟᱥᱠᱚᱨ ᱨᱮ ᱢᱤᱫᱴᱟᱝ ᱮ ᱚᱞ ᱟᱠᱟᱫᱼᱟᱭ, ᱫᱚᱭᱱᱤᱠ ᱵᱷᱟᱥᱠᱚᱨ ᱨᱮᱭᱟᱜ ᱞᱮᱠᱷ ᱨᱮ ᱢᱤᱫᱴᱮᱱ ᱮ ᱚᱞ ᱟᱠᱟᱫᱼᱟ, ᱡᱟᱦᱟᱸ ᱫᱚ ᱟᱯᱮᱧ ᱵᱟᱰᱟᱭ ᱦᱚᱪᱚᱭᱮᱫ ᱯᱮᱭᱟ, ᱡᱮ ᱚᱱᱟᱭ ᱢᱮᱱᱮᱫ ᱠᱟᱱᱟ ᱱᱚᱝᱠᱟ, ᱡᱮ दैनिक भास्कर ने लेख में लिखा है, यहाँ मुख्य आरोपी जो है बजरंग दल से नर्मदापुर, बजरंग दल, बजरंग दल ᱫᱚ ᱪᱮᱫ ᱠᱟᱱᱟ ᱚᱱᱟ ᱵᱟᱰᱟᱭ ᱠᱟᱜ ᱯᱮ ᱱᱟᱦᱟᱜ᱾ बजरंग दल के नर्मदापुर संभाग का संयोजक है। ᱟᱪᱪᱷᱟ, ᱱᱚᱣᱟ ᱜᱮ ᱟᱨᱦᱚᱸ ᱫᱟ ᱞᱟᱞᱚᱱ ᱴᱚᱯ, ᱩᱱᱤ ᱦᱚᱸᱭ ᱚᱞ ᱟᱠᱟᱫᱼᱟ, ᱩᱱᱤ ᱦᱚᱸᱭ ᱚᱞ ᱟᱠᱟᱫᱼᱟ, ᱡᱟᱦᱟᱸ ᱫᱚ ᱱᱚᱜᱼᱚᱭ मध्य प्रदेश के बैतूल में एक आदिवासी युवक के साथ मारपीट का मामला सामने आया है। बताया जा रहा है कि पिटाई करने वालों में बजरंग दल का एक नेता भी शामिल है। ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱡᱨᱚᱝ ᱫᱚᱞ ᱢᱮᱱᱛᱮ ᱵᱤᱡᱮᱯᱤ, ᱢᱮᱱᱫᱚ ᱟᱨᱮᱥᱮᱥ, ᱱᱩᱠᱩᱣᱟᱜ ᱜᱮ, ᱵᱤᱡᱮᱯᱤᱭᱟᱜ ᱢᱮᱱᱫᱚ ᱟᱨᱮᱥᱮᱥ ᱟᱜ ᱢᱤᱫᱴᱟᱝ ᱥᱟᱠᱷᱟ ᱠᱟᱱᱟ, ᱡᱟᱦᱟᱸ ᱫᱚ ᱱᱚᱣᱟ ᱵᱚᱡᱨᱚᱝ ᱫᱚᱞ᱾ ᱟᱨ ᱱᱚᱣᱟ ᱵᱚᱡᱨᱚᱝ ᱫᱚᱞ ᱫᱚ ᱟᱨᱮᱥᱮᱥ ᱟᱜ ᱡᱚᱛᱚ ᱠᱷᱚᱱ ᱪᱮᱛᱟᱱ ᱞᱮᱵᱮᱞ ᱨᱮᱱ ᱠᱟᱱᱟ ᱠᱚ, ᱟᱨ ᱱᱚᱣᱟ ᱨᱮᱱ ᱜᱮ ᱢᱤᱫᱴᱮᱱ ᱡᱟᱭᱜᱟ, ᱚᱱᱟ ᱡᱟᱭᱜᱟ ᱨᱮᱱ ᱥᱚᱝᱡᱳᱡᱚᱠ ᱠᱟᱱᱟᱭ᱾ ᱚᱱᱟ ᱵᱮᱛᱩᱞ ᱮᱨᱤᱭᱟ ᱨᱮ ᱡᱟᱦᱟᱸ ᱫᱚ ᱥᱚᱢᱵᱷᱟᱜᱽ ᱢᱮᱱᱟᱜ ᱟᱠᱟᱫᱼᱟ, ᱱᱚᱨᱢᱚᱫᱟᱯᱩᱨ ᱡᱟᱦᱟᱸ ᱫᱚ ᱢᱮᱱᱟᱜ ᱟᱠᱟᱫᱼᱟ, ᱚᱱᱟ ᱱᱚᱨᱢᱚᱫᱟᱯᱩᱨ ᱨᱮᱱ ᱥᱚᱢᱵᱷᱟᱜᱽ ᱥᱚᱝᱡᱳᱡᱚᱠ ᱠᱟᱱᱟᱭ᱾ ᱟᱨ ᱩᱱᱤᱭᱟᱜ ᱧᱩᱛᱩᱢ ᱫᱚ ᱦᱩᱭᱩᱜ ᱠᱟᱱ ᱛᱟᱭᱟ ᱪᱚᱧᱪᱚᱞ ᱨᱟᱡᱽᱯᱩᱛ᱾ ᱩᱱᱤ ᱟᱥᱚᱞ ᱟᱨᱳᱯᱤ, ᱟᱥᱚᱞ ᱫᱟᱫᱟᱞᱤ, ᱩᱱᱤᱭᱟᱜ ᱧᱩᱛᱩᱢ ᱛᱟᱭ ᱪᱚᱧᱪᱚᱞ ᱨᱟᱡᱽᱯᱩᱛ᱾ ᱛᱚ ᱩᱱᱤ ᱛᱤᱦᱤᱧ ᱟᱹᱫᱤᱵᱟᱹᱥᱤ ᱠᱚᱲᱟᱭ ᱫᱟᱞᱮ ᱠᱟᱱᱟ, ᱫᱟᱞ ᱫᱟᱞ ᱛᱮ ᱩᱱᱤ ᱢᱟᱭᱟᱢ ᱠᱚ ᱛᱩᱫᱩᱜ ᱠᱟᱱ ᱛᱟᱭᱟ, ᱵᱟᱧᱪᱟᱜ ᱞᱟᱹᱜᱤᱫ ᱮ ᱠᱤᱨᱜᱤᱲᱟᱹᱜ ᱠᱟᱱᱟ, ᱢᱮᱱᱠᱷᱟᱱ ᱩᱱᱤ ᱨᱚᱦᱚᱢ ᱵᱟᱹᱱᱩᱜ ᱛᱟᱠᱚᱣᱟ ᱱᱩᱠᱩᱣᱟᱜ᱾ ᱠᱟᱨᱚᱱ ᱟᱵᱚ ᱢᱮᱱ ᱠᱟᱜ ᱠᱚᱣᱟ ᱫᱤᱠᱩ, ᱚᱠᱚᱭ ᱠᱚᱣᱟᱜ ᱫᱤᱠ, ᱟᱵᱚ ᱠᱚ ᱫᱤᱠ ᱦᱚᱪᱚᱭᱮᱫ ᱵᱚᱱᱟ ᱟᱨᱠᱤ ᱱᱚᱝᱠᱟᱛᱮ᱾ ᱛᱚ ᱱᱩᱠᱩᱣᱟᱜ ᱠᱳᱱᱳ ᱫᱟᱭᱟ ᱢᱟᱭᱟ ᱵᱟᱹᱱᱩᱜᱼᱟ, ᱢᱮᱱᱠᱷᱟᱱ ᱩᱱᱤ ᱟᱹᱫᱤᱵᱟᱹᱥᱤ ᱠᱚᱲᱟ ᱫᱟᱫᱟᱞ ᱛᱮᱜᱮ ᱠᱚ ᱛᱟᱦᱮᱱᱟ ᱟᱨ ᱠᱚ ᱫᱟᱞ ᱠᱮᱫᱮ ᱜᱮᱭᱟ, ᱵᱷᱤᱰᱤᱭᱳ ᱠᱚ ᱵᱮᱱᱟᱣ ᱠᱮᱫ ᱜᱮᱭᱟ᱾ ᱮᱱᱠᱷᱟᱱ ᱱᱤᱛᱚᱜ ᱩᱱᱠᱩ ᱠᱚ ᱥᱟᱵ ᱟᱠᱟᱫ ᱠᱚᱣᱟ, ᱯᱩᱞᱤᱥᱟᱜ ᱦᱮᱯᱟᱡᱚᱛ ᱨᱮ ᱢᱮᱱᱟᱜ ᱟᱠᱟᱫ ᱠᱚᱣᱟ, ᱡᱮᱞ ᱠᱷᱟᱱᱟ ᱨᱮ ᱢᱮᱱᱟᱜ ᱟᱠᱟᱫ ᱠᱚᱣᱟ᱾ ᱟᱱᱰᱟᱨ ᱥᱮᱠᱥᱚᱱ ᱠᱚ ᱞᱟᱜᱟᱣ ᱟᱠᱟᱫ 365 ᱟᱨ 323, 294, 506 ᱟᱨ SC ST act. ᱱᱤᱛᱚᱜ ᱠᱟᱛᱷᱟ ᱦᱩᱭᱱᱟ, ᱯᱩᱞᱤᱥ ᱠᱚ ᱥᱟᱵ ᱠᱮᱫ ᱠᱚᱣᱟ, ᱵᱷᱤᱛᱨᱤ ᱠᱚ ᱵᱷᱚᱨᱟᱣ ᱠᱮᱫ ᱠᱚᱣᱟ, ᱡᱮᱞ ᱠᱷᱟᱱᱟ ᱨᱮ ᱢᱮᱱᱟᱜ ᱟᱠᱟᱫ ᱠᱚᱣᱟ᱾ ᱛᱤᱱᱟᱹᱜ ᱫᱤᱱ ᱠᱚ ᱛᱟᱦᱮᱱᱟ ᱟᱨ ᱛᱤᱱᱟᱹᱜ ᱫᱤᱱ ᱵᱟᱠᱚ ᱛᱟᱦᱮᱱᱟ, ᱚᱱᱟ ᱢᱟ ᱚᱱᱟ ᱛᱷᱟᱱᱟ ᱨᱮᱱ ᱦᱚᱲ ᱴᱷᱮᱡ ᱜᱮ ᱰᱤᱯᱮᱱᱰᱟᱭ᱾ ᱚᱱᱟ ᱛᱷᱟᱱᱟ ᱨᱮᱱ ᱡᱟᱦᱟᱸᱭ ᱰᱤᱯᱮᱱᱰ ᱠᱷᱟᱡ, ᱢᱟᱱᱮ ᱚᱠᱚᱭᱮ ᱰᱤᱯᱮᱱᱰ ᱦᱚᱪᱚᱭᱮᱭᱟ? ᱚᱱᱟ ᱛᱷᱟᱱᱟ ᱡᱟᱦᱟᱸ ᱢᱮᱱᱟᱜ ᱟᱠᱟᱫ, ᱵᱤᱛᱩᱞ ᱮᱨᱤᱭᱟ ᱨᱮᱭᱟᱜ ᱡᱟᱦᱟᱸ ᱛᱷᱟᱱᱟ ᱢᱮᱱᱟᱜ ᱟᱠᱟᱫ, ᱥᱮ ᱵᱤᱛᱩᱞ ᱮᱨᱤᱭᱟ ᱡᱟᱦᱟᱸ ᱢᱮᱱᱟᱜ ᱟᱠᱟᱫᱟ, ᱚᱱᱟ ᱮᱞᱟᱠᱟ ᱨᱮᱱ ᱡᱟᱦᱟᱸᱭ ᱫᱚ ᱯᱚᱞᱤᱴᱤᱠᱮᱞ ᱞᱤᱰᱟᱨ ᱨᱮᱱ ᱯᱟᱣᱟᱨᱯᱷᱩᱞ ᱚᱠᱚᱭ ᱢᱮᱱᱟᱭᱟ, ᱯᱚᱞᱤᱴᱤᱥᱤᱭᱟᱱ ᱯᱟᱣᱟᱨ ᱚᱠᱚᱭᱟᱜ ᱢᱮᱱᱟᱜᱼᱟ, ᱩᱱᱤ ᱜᱮ, ᱩᱱᱤ ᱪᱮᱫ ᱮ ᱢᱮᱱᱟ, ᱚᱱᱟ ᱛᱷᱟᱱᱟ ᱨᱮᱱ ᱦᱚᱲ ᱚᱱᱟ ᱜᱮᱠᱚ ᱟᱸᱡᱚᱢᱟ᱾ ᱱᱚᱣᱟ ᱜᱮ ᱥᱟᱹᱨᱤᱭᱟᱜ ᱠᱟᱱᱟ, ᱱᱚᱣᱟ ᱜᱮ ᱧᱮᱞ ᱟᱠᱟᱱᱟ, ᱟᱨ ᱱᱚᱣᱟ ᱜᱮ ᱥᱟᱱᱟᱢ ᱡᱟᱭᱜᱟ ᱨᱮ ᱧᱮᱞ ᱦᱤᱡᱩᱜᱚᱜ ᱠᱟᱱᱟ᱾ ᱮᱱᱠᱷᱟᱱ ᱱᱚᱣᱟ ᱦᱚᱸ ᱩᱱᱠᱩ ᱠᱚ ᱧᱮᱞᱟ ᱡᱮ ᱱᱚᱜᱼᱚᱭ ᱡᱟᱦᱟᱸᱭ ᱪᱚᱧᱪᱚᱞ ᱨᱟᱡᱽᱯᱩᱛ ᱡᱟᱦᱟᱸ ᱢᱮᱱᱟᱭ ᱠᱟᱫᱮ, ᱱᱩᱭ ᱪᱚᱧᱪᱚᱞ ᱨᱟᱡᱽᱯᱩᱛ ᱩᱱᱤ ᱪᱮᱫ ᱱᱚᱣᱟ ᱡᱟᱦᱟᱸ ᱫᱚ ᱱᱚᱜᱼᱚᱭ ᱟᱠᱚᱣᱟᱜ ᱵᱚᱡᱽᱨᱚᱝ ᱫᱚᱞ ᱥᱚᱸᱜᱮ ᱡᱚᱯᱲᱟᱣ ᱦᱮᱱᱟᱭᱟ ᱥᱮ ᱵᱟᱹᱱᱩᱭᱟ, ᱱᱚᱣᱟ ᱦᱚᱸ ᱩᱱᱠᱩ ᱜᱮᱠᱚ ᱛᱮᱭᱟ᱾ ᱱᱚᱝᱠᱟ ᱦᱩᱭ ᱫᱟᱲᱮᱭᱟᱜᱼᱟ ᱡᱟᱦᱟᱸ ᱫᱚ FIR ᱦᱩᱭᱱᱟ, FIR ᱛᱤᱦᱤᱧ ᱞᱚᱧᱪ ᱮᱱᱟ, ᱟᱨ ᱪᱟᱨᱡᱽᱥᱤᱴ ᱡᱟᱦᱟᱸ ᱦᱩᱭᱩᱜᱼᱟ, ᱪᱟᱨᱡᱽᱥᱤᱴ ᱨᱮ ᱫᱮᱠᱷᱟ ᱜᱮᱞᱚ ᱚᱸᱰᱮ ᱪᱚᱧᱪᱚᱞ ᱨᱟᱡᱽᱯᱩᱛ ᱟᱜ ᱧᱩᱛᱩᱢ ᱢᱮᱱᱟᱜ ᱨᱮᱦᱚᱸ, ᱢᱮᱱᱠᱷᱟᱱ ᱦᱩᱭ ᱫᱟᱲᱮᱭᱟᱜᱼᱟ ᱡᱟᱦᱟᱸ ᱫᱚ ᱵᱚᱡᱽᱨᱚᱝ ᱫᱚᱞ ᱢᱮᱱᱟᱜ, ᱚᱱᱟ ᱫᱚ ᱵᱟᱹᱱᱩᱭᱟ᱾ ᱚᱸᱰᱮ ᱦᱚᱭᱛᱳ ᱚᱞ ᱛᱟᱦᱮᱸ ᱫᱟᱲᱮᱭᱟᱜᱼᱟ ᱱᱚᱝᱠᱟ ᱡᱮ ᱪᱚᱧᱪᱚᱞ ᱨᱟᱡᱽᱯᱩᱛ ᱡᱟᱦᱟᱸᱭ ᱢᱮᱱᱟᱭᱟ, ᱢᱮᱱᱠᱷᱟᱱ ᱩᱱᱤ ᱫᱚ ᱵᱚᱡᱽᱨᱚᱝ ᱫᱚᱞ ᱥᱚᱸᱜᱮ ᱡᱚᱯᱲᱟᱣ ᱫᱚ ᱵᱟᱹᱱᱩᱭᱟ, BJP ᱥᱟᱞᱟᱜ ᱡᱚᱯᱲᱟᱣ ᱫᱚ ᱵᱟᱹᱱᱩᱭᱟ᱾ ᱢᱮᱱᱠᱷᱟᱱ ᱚᱱᱟ ᱫᱚᱠᱚ ᱢᱮᱱ ᱨᱮᱦᱚᱸ, ᱢᱮᱱᱠᱷᱟᱱ ᱯᱷᱳᱴᱳ ᱨᱮ ᱟᱯᱮ ᱧᱮᱞ ᱫᱟᱲᱮᱭᱟᱜ ᱠᱟᱱᱟ ᱯᱮ ᱡᱮ ᱩᱱᱤ ᱞᱟᱹᱴᱩ ᱢᱟᱨᱟᱝ ᱛᱤᱞᱚᱠ ᱪᱮᱦᱨᱟ ᱛᱟᱭ ᱮᱠᱫᱚᱢ ᱛᱮ, ᱟᱨ ᱢᱟᱱᱮ ᱧᱮᱞᱚᱜ ᱠᱟᱱᱟ ᱡᱮ ᱤᱧ ᱦᱤᱱᱫᱩ ᱠᱟᱹᱱᱟᱹᱧ ᱟᱨ ᱦᱤᱱᱫᱩ ᱜᱮ ᱱᱚᱝᱠᱟ ᱠᱚ ᱠᱟᱹᱢᱤ ᱫᱟᱲᱮᱭᱟᱜᱼᱟ᱾ ᱟᱨ ᱡᱟᱦᱟᱸ ᱫᱚ ᱮᱱᱠᱷᱟᱱ ᱚᱠᱚᱭ ᱠᱚ ᱦᱤᱱᱫᱩ ᱯᱮ ᱞᱟᱹᱭᱚᱜ ᱠᱟᱱᱟ, ᱟᱞᱮ ᱦᱤᱱᱫᱩ ᱠᱟᱱᱟᱞᱮ, ᱟᱯᱮᱧ ᱵᱟᱰᱟᱭ ᱦᱚᱪᱚ ᱠᱟᱯᱮ ᱠᱟᱱᱟ, ᱟᱯᱮ ᱫᱚ ᱛᱮᱦᱮᱧᱟᱜ ᱱᱚᱣᱟ ᱵᱷᱤᱰᱤᱭᱳ ᱧᱮᱞ ᱠᱟᱛᱮ ᱟᱯᱮ ᱪᱮᱫ ᱴᱷᱤᱠ ᱯᱮ ᱢᱚᱱᱮᱭᱮᱫ ᱠᱟᱱᱟ, ᱛᱟᱦᱚᱞᱮ ᱠᱷᱟᱱ ᱫᱚ ᱞᱟᱹᱭᱚᱜ ᱯᱮ ᱦᱤᱱᱫᱩ, ᱟᱨ ᱵᱟᱝᱠᱷᱟᱱ ᱟᱹᱫᱤᱵᱟᱹᱥᱤᱭᱟᱜ ᱫᱷᱚᱨᱢᱚ ᱫᱚ ᱦᱤᱱᱫᱩ ᱫᱚ ᱵᱟᱝ ᱠᱟᱱᱟ᱾ ᱱᱚᱣᱟ ᱜᱮ ᱥᱟᱱᱟᱢ ᱦᱚᱲ ᱠᱚ ᱵᱟᱰᱟᱭᱮᱫ ᱠᱟᱱᱟ ᱟᱨ ᱠᱚ ᱞᱟᱹᱭᱮᱫ ᱠᱟᱱᱟ᱾ ᱟᱨ ᱚᱱᱠᱟ ᱞᱮᱠᱟᱛᱮ ᱪᱟᱞᱟᱣᱮᱱ ᱡᱟᱦᱟᱸ ᱫᱚ ᱯᱷᱮᱵᱽᱨᱩᱣᱟᱨᱤ ᱢᱟᱹᱦᱱᱟᱹ ᱨᱮᱭᱟᱜ ᱜᱮ, ᱡᱟᱦᱟᱸ ᱫᱚ ᱡᱷᱟᱲᱠᱷᱚᱸᱰ ᱨᱮ ᱡᱟᱦᱟᱸ ᱫᱚ ᱨᱟᱦᱩᱞ ᱜᱟᱱᱫᱷᱤ ᱪᱟᱞᱟᱣ ᱞᱮᱱ, ᱚᱸᱰᱮ ᱢᱮᱱ ᱠᱟᱜᱼᱟ, ᱨᱟᱦᱩᱞ ᱜᱟᱱᱫᱷᱤ ᱢᱮᱱ ᱠᱟᱜᱼᱟ ᱡᱮ ᱥᱟᱨᱱᱟ ᱫᱷᱚᱨᱚᱢ ᱠᱚᱞᱚᱢ ᱠᱳᱰ ᱫᱚ ᱟᱹᱫᱤᱵᱟᱹᱥᱤᱭᱟᱜ ᱠᱟᱱᱟ ᱟᱨ ᱥᱟᱨᱱᱟ ᱫᱷᱚᱨᱚᱢ ᱠᱚᱞᱚᱢ ᱠᱳᱰ ᱤᱧ ᱥᱚᱨᱠᱟᱨ ᱨᱮ, ᱠᱚᱝᱜᱨᱮᱥ ᱥᱚᱨᱠᱟᱨ ᱦᱮᱡ ᱞᱮᱱᱠᱷᱟᱡ ᱤᱧ ᱮᱢᱟ ᱯᱮ ᱜᱤᱭᱟᱹᱧ, ᱱᱚᱣᱟ ᱜᱟᱨᱮᱱᱴᱤ ᱢᱮᱱ ᱠᱟᱜᱼᱟᱭ, ᱨᱟᱦᱩᱞᱟᱜ ᱜᱟᱨᱮᱱᱴᱤ᱾ ᱛᱚ ᱚᱱᱠᱟ ᱞᱮᱠᱟᱛᱮ ᱟᱯᱮ ᱵᱟᱰᱟᱭ ᱠᱟᱜ ᱯᱮ ᱡᱮ ᱟᱹᱫᱤᱵᱟᱹᱥᱤᱭᱟᱜ ᱫᱷᱚᱨᱢᱚ ᱫᱚ ᱥᱟᱨᱱᱟ ᱫᱷᱚᱨᱚᱢ ᱠᱟᱱᱟ᱾ ᱟᱨ ᱡᱩᱫᱤ ᱦᱤᱱᱫᱩ ᱠᱟᱱᱟ ᱯᱮ, ᱮᱱᱠᱷᱟᱱ ᱟᱯᱮ ᱦᱚᱸᱜᱼᱚ ᱱᱚᱝᱠᱟ ᱜᱮᱠᱚ ᱫᱟᱞ ᱯᱮᱭᱟ ᱠᱚ ᱟᱨ ᱦᱤᱱᱫᱩᱣᱟᱜ ᱟᱹᱰᱩ ᱛᱮ ᱰᱟᱹᱵᱽᱨᱟᱹᱜ ᱞᱟᱜᱟᱣ ᱯᱮᱭᱟ ᱟᱨ ᱠᱚ ᱵᱷᱤᱰᱤᱭᱳ ᱯᱮᱭᱟ ᱡᱮ ᱟᱯᱮ ᱫᱚ ᱦᱤᱱᱫᱩᱣᱟᱜ ᱟᱹᱰᱩ ᱛᱮ ᱰᱟᱹᱵᱽᱨᱟᱹᱜ ᱯᱮ᱾ ᱢᱟ ᱮᱱᱠᱷᱟᱱ ᱱᱤᱭᱟᱹ ᱜᱮ ᱵᱩᱡᱷᱟᱹᱣ ᱠᱟᱜ ᱞᱟᱹᱠᱛᱤ ᱠᱟᱱᱟ ᱡᱮ ᱦᱤᱱᱫᱩ ᱠᱚᱠᱚ ᱡᱩᱢᱤᱫᱚᱜ ᱠᱟᱱᱟ ᱟᱠᱚᱣᱟᱜ ᱫᱷᱚᱨᱢᱚ ᱛᱮ, ᱠᱷᱨᱤᱥᱴᱟᱱ ᱠᱚᱠᱚ ᱡᱩᱢᱤᱫᱚᱜ ᱠᱟᱱᱟ ᱟᱠᱚᱣᱟᱜ ᱫᱷᱚᱨᱢᱚ ᱛᱮ, ᱟᱨ ᱥᱤᱠᱷ, ᱯᱟᱧᱡᱟᱵᱤ ᱠᱚᱠᱚ ᱡᱩᱢᱤᱫᱚᱜ ᱠᱟᱱᱟ ᱟᱠᱚᱣᱟᱜ ᱫᱷᱚᱨᱢᱚ ᱛᱮ, ᱡᱮᱭᱱ, ᱵᱳᱫᱷ ᱟᱨ ᱢᱩᱥᱞᱤᱢ ᱵᱷᱟᱭ ᱠᱚᱠᱚ ᱡᱩᱢᱤᱫᱚᱜ ᱠᱟᱱᱟ ᱟᱠᱚᱣᱟᱜ ᱫᱷᱚᱨᱢᱚ ᱛᱮ᱾ ᱮᱱᱠᱷᱟᱱ ᱟᱹᱫᱤᱵᱟᱹᱥᱤ, ᱟᱢ ᱦᱚᱸ ᱪᱮᱫᱟᱜ ᱵᱟᱢ ᱡᱩᱢᱤᱫᱼᱟ ᱟᱢᱟᱜ ᱥᱟᱨᱱᱟ ᱫᱷᱚᱨᱚᱢ ᱛᱮ? ᱫᱮᱞᱟ ᱮᱱᱠᱷᱟᱱ ᱥᱟᱱᱟᱢ ᱥᱟᱱᱛᱟᱲ ᱠᱚ, ᱥᱟᱱᱟᱢ ᱟᱹᱫᱤᱵᱟᱹᱥᱤ ᱠᱚᱵᱚ ᱡᱩᱢᱤᱫᱼᱟ ᱥᱟᱨᱱᱟ ᱫᱷᱚᱨᱚᱢ ᱢᱮᱱ ᱠᱟᱛᱮ, ᱥᱟᱨᱱᱟ ᱫᱷᱚᱨᱚᱢ ᱛᱮ᱾ ᱢᱤᱫᱴᱮᱱ ᱜᱮ ᱩᱯᱟᱹᱭ ᱢᱮᱱᱟᱜᱼᱟ, ᱡᱩᱢᱤᱫᱚᱜ ᱦᱩᱭᱩᱜ ᱠᱷᱟᱱ ᱫᱷᱚᱨᱚᱢ ᱛᱮᱜᱮ ᱡᱩᱢᱤᱫᱚᱜ ᱦᱩᱭᱩᱜᱼᱟ᱾ ᱱᱚᱣᱟ ᱜᱮ ᱱᱚᱣᱟ ᱫᱷᱟᱹᱨᱛᱤ ᱨᱮᱭᱟᱜ ᱥᱤᱥᱴᱮᱢ ᱟᱨ ᱥᱟᱱᱟᱢ ᱥᱟᱢᱩᱦᱚᱣᱟᱜ ᱥᱮ ᱵᱟᱝ ᱥᱟᱱᱟᱢ ᱡᱟᱹᱛᱟᱜ ᱢᱤᱫᱴᱮᱱ ᱥᱤᱥᱴᱮᱢ ᱠᱟᱱᱟ ᱡᱩᱢᱤᱫᱚᱜ ᱨᱮᱭᱟᱜ ᱟᱨ ᱡᱩᱢᱤᱫ ᱛᱮ ᱛᱟᱦᱮᱱᱚᱜ ᱨᱮᱭᱟᱜ᱾ ᱢᱟ ᱮᱱᱠᱷᱟᱱ ᱱᱚᱝᱠᱟ ᱛᱮᱜᱮ ᱵᱚ ᱡᱩᱢᱤᱫᱼᱟ ᱟᱨ ᱟᱵᱚᱣᱟᱜ ᱥᱚᱢᱟᱡᱽ ᱵᱚ ᱫᱤᱥᱟᱹᱭᱟ᱾ ᱵᱮᱥ ᱱᱟᱯᱟᱭ ᱛᱮᱵᱚ ᱛᱟᱦᱮᱱ ᱢᱟ᱾ ᱥᱟᱱᱟᱢ ᱠᱚᱜᱮ ᱡᱚᱦᱟᱨ᱾